ᱵᱟᱱᱟᱨ ᱨᱮᱱ ᱢᱟᱹᱡᱷᱤ, ᱫᱮᱞᱟ ᱟᱵᱮᱱ ᱦᱚᱸ ᱱᱚᱛᱮ ᱦᱮᱡ ᱠᱟᱛᱮ ᱱᱚᱣᱟ ᱥᱨᱚᱫᱷᱟᱧᱡᱚᱞᱤ ᱮᱢᱚᱜ ᱞᱟᱹᱜᱤᱫ ᱵᱮᱱ ᱱᱮᱦᱚᱨ ᱦᱚᱪᱚᱜ ᱠᱟᱱᱟ᱾ ᱵᱷᱟᱹᱭᱨᱤᱜᱩᱲᱤ 1 ᱟᱨ 2 ᱨᱮᱱ ᱢᱟᱹᱡᱷᱤ, ᱟᱵᱮᱱ ᱦᱚᱸ ᱱᱚᱣᱟ ᱥᱟᱹᱜᱩᱱ ᱟᱨ ᱥᱚᱱᱚᱛ ᱠᱟᱹᱢᱤ ᱨᱮ ᱡᱮᱢᱚᱱ ᱵᱮᱱ ᱜᱚᱲᱚᱜ, ᱚᱱᱟ ᱞᱟᱹᱜᱤᱫ ᱵᱮᱱ ᱫᱮᱞᱟ ᱱᱮᱣᱛᱟ ᱦᱚᱪᱚᱜ ᱠᱟᱱᱟ᱾ ᱱᱤᱭᱟᱹ ᱠᱚ ᱠᱟᱹᱢᱤ ᱯᱩᱨᱟᱹᱣ ᱥᱟᱶ ᱥᱟᱶᱛᱮ ᱮᱱᱟᱱ ᱜᱮ ᱟᱹᱰᱤ ᱛᱟᱹᱯᱤᱥᱮ ᱫᱟᱜ ᱠᱮᱫ ᱠᱷᱟᱹᱛᱤᱨ ᱛᱮ ᱟᱵᱚᱣᱟᱜ ᱠᱟᱨᱡᱚᱥᱩᱪᱤ ᱠᱚ ᱰᱷᱮᱨ ᱵᱤᱞᱚᱢ ᱟᱨ ᱯᱚᱞᱚᱢ ᱤᱫᱤ ᱠᱟᱱᱟ᱾ ᱚᱱᱟ ᱠᱷᱟᱹᱛᱤᱨ ᱛᱮ ᱫᱤᱥᱟᱹ ᱦᱚᱪᱚᱭᱮᱫ, ᱩᱭᱦᱟᱹᱨ ᱦᱚᱪᱚᱭᱮᱫ ᱵᱚᱱ ᱠᱟᱱᱟ, ᱱᱤᱭᱟᱹ ᱛᱟᱭᱚᱢ ᱨᱮ ᱚᱠᱟᱴᱟᱜ ᱟᱵᱚᱨᱮᱱ ᱢᱚᱡᱽ ᱠᱚ ᱯᱟᱥ ᱩᱰᱩᱠ ᱠᱟᱜ ᱩᱱᱠᱩ ᱜᱤᱫᱽᱨᱟᱹ ᱢᱟᱱ ᱢᱟᱱᱚᱛ ᱯᱨᱳᱜᱨᱟᱢ ᱢᱮᱱᱟᱜᱼᱟ᱾ ᱟᱨ ᱤᱱᱟᱹ ᱥᱟᱶ ᱥᱟᱶᱛᱮ ᱛᱮᱦᱮᱧ ᱨᱟᱱᱟᱡᱚᱴ ᱢᱟᱦᱟ ᱫᱤᱥᱟᱹ ᱩᱭᱦᱟᱹᱨ ᱛᱩᱞᱩᱡ ᱚᱠᱟᱴᱟᱜ ᱦᱩᱞ ᱥᱟᱠᱣᱟ ᱟᱵᱚᱣᱟᱜ ᱢᱤᱫᱴᱮᱱ ᱯᱩᱛᱷᱤ ᱵᱮᱱᱟᱣ ᱩᱰᱩᱠ ᱠᱟᱱ, ᱚᱱᱟ ᱯᱩᱛᱷᱤ ᱦᱚᱸ ᱩᱪᱷᱟᱹᱱᱚᱜᱼᱟ᱾ ᱟᱨ ᱚᱱᱟ ᱩᱪᱷᱟᱹᱱ ᱞᱟᱹᱜᱤᱫ ᱛᱮ ᱟᱵᱚ ᱛᱟᱞᱟᱨᱮ ᱜᱚᱸᱥᱟᱭᱜᱟᱸᱣ ᱵᱤᱫᱷᱟᱱ ᱥᱚᱵᱷᱟ ᱥᱚᱢᱚᱥᱴᱤ ᱨᱮᱱ ᱵᱤᱫᱷᱟᱭᱚᱠ, MLA, ᱟᱹᱰᱤ ᱢᱟᱱᱚᱛᱟᱱ ᱡᱤᱨᱚᱱ ᱵᱚᱥᱩᱢᱟᱛᱟᱨᱤ ᱰᱟᱝᱜᱩᱨᱤᱭᱟ ᱛᱮᱦᱮᱧ ᱚᱱᱟ ᱵᱟᱱᱟᱨ ᱠᱟᱹᱢᱤ ᱦᱚᱨᱟ ᱪᱟᱞᱟᱜᱼᱟ᱾ ᱟᱨ ᱩᱱᱤ ᱜᱚᱲᱚᱣᱟᱭ ᱞᱟᱹᱜᱤᱫ ᱛᱮ ᱟᱨ ᱱᱚᱣᱟ ᱯᱷᱮᱰᱟᱨᱮᱥᱚᱱ ᱟᱨ ᱦᱩᱞ ᱥᱟᱠᱣᱟ ᱱᱚᱣᱟ ᱯᱩᱛᱷᱤ ᱩᱪᱷᱟᱹᱱ ᱞᱟᱹᱜᱤᱫ ᱛᱮ ᱟᱯᱮ ᱥᱟᱱᱟᱢ ᱦᱚᱲᱟᱜ